ᱠᱟᱨᱟᱢ ᱵᱤᱱᱛᱤ ᱨᱮᱭᱟᱜ 19 ᱦᱟᱹᱴᱤᱧ ᱵᱚᱱ ᱟᱸᱡᱚᱢ ᱜᱚᱫ ᱞᱮᱜᱮ᱾ ᱚᱱᱠᱟᱜᱮ ᱟᱫᱚ ᱥᱮᱨᱮᱧ ᱥᱮᱨᱮᱧ ᱛᱮᱭ ᱵᱩᱞ ᱪᱟᱵᱟ ᱦᱚᱪᱚ ᱠᱮᱫ ᱠᱤᱱᱟ᱾ ᱟᱨ ᱚᱱᱠᱟᱱ ᱨᱟᱹᱥᱠᱟᱹ ᱢᱚᱱᱮᱨᱮ ᱞᱤᱠᱷᱨᱟᱹᱭ ᱟᱛᱮᱫ ᱨᱟᱹᱱᱩ ᱨᱟᱱ ᱠᱚ ᱛᱟᱲᱟᱣ ᱦᱚᱪᱚ ᱠᱟᱛᱮᱫ ᱟᱨᱦᱚᱸ ᱚᱲᱟᱜ ᱛᱮᱭ ᱟᱹᱜᱩ ᱨᱩᱣᱟᱹᱲ ᱠᱮᱫ ᱠᱤᱱᱟ᱾ ᱚᱱᱟ ᱛᱟᱭᱚᱢ ᱥᱟᱜᱟᱫ ᱛᱟᱯᱮ ᱟᱹᱜᱩ ᱦᱚᱪᱚ ᱠᱟᱛᱮᱫ ᱚᱱᱟ ᱨᱮᱱᱟᱜ ᱪᱟᱣᱞᱮ ᱠᱚ ᱥᱮᱴᱮᱡ ᱩᱰᱩᱠ ᱠᱮᱫᱟ᱾ ᱚᱱᱟ ᱪᱟᱣᱞᱮ ᱫᱚ ᱟᱫᱚ ᱩᱠᱷᱩᱲ ᱨᱮ ᱦᱩᱲᱩᱝ ᱜᱩᱸᱰᱟᱹ ᱠᱟᱛᱮᱫ ᱚᱱᱟ ᱥᱟᱶ ᱨᱟᱹᱱᱩ ᱨᱟᱱ ᱢᱮᱥᱟ ᱠᱟᱛᱮᱫ ᱩᱱᱤ ᱞᱤᱴᱟᱹ ᱜᱮ ᱩᱱᱠᱤᱱ ᱫᱚ ᱨᱟᱹᱱᱩ ᱪᱟᱯᱟᱫ ᱮ ᱥᱮᱬᱟᱣᱟᱫ ᱠᱤᱱᱟ᱾ ᱨᱟᱹᱱᱩ ᱛᱮᱭᱟᱨᱮᱱ ᱠᱷᱟᱱ ᱚᱱᱟ ᱥᱟᱜᱟᱫ ᱪᱟᱣᱞᱮ ᱨᱮᱱᱟᱜ ᱜᱮ ᱦᱟᱺᱰᱤᱭ ᱫᱚᱦᱚ ᱦᱚᱪᱚ ᱠᱮᱫ ᱠᱤᱱᱟ᱾ ᱦᱟᱺᱰᱤ ᱤᱥᱤᱱᱮᱱ ᱠᱷᱟᱱ ᱜᱮ ᱚᱱᱟ ᱠᱷᱚᱱ ᱛᱟᱝ ᱩᱰᱩᱠ ᱠᱟᱛᱮᱫ ᱢᱟᱨᱟᱝ ᱵᱩᱨᱩ ᱟᱨ ᱵᱚᱰᱚᱭᱟᱜ ᱫᱚ ᱯᱤᱞᱪᱩ ᱦᱟᱲᱟᱢ ᱯᱤᱞᱪᱩ ᱵᱩᱰᱷᱤ ᱧᱩᱛᱩᱢ ᱛᱮ ᱛᱟᱞᱟ ᱨᱟᱪᱟ ᱨᱮᱭ ᱪᱚᱰᱚᱨ ᱦᱚᱪᱚ ᱠᱮᱫ ᱠᱤᱱᱟ᱾ ᱚᱠᱟ ᱦᱤᱞᱳᱜ ᱠᱷᱚᱱ ᱦᱟᱺᱰᱤ ᱪᱚᱰᱚᱨ ᱦᱩᱭᱮᱱᱟ, ᱤᱱᱟᱹ ᱦᱤᱞᱳᱜ ᱠᱷᱚᱱ ᱜᱮ ᱞᱤᱴᱟᱹ ᱜᱚᱸᱥᱟᱭ ᱫᱚ ᱢᱟᱹᱱᱢᱤ ᱠᱚ ᱠᱚᱴᱷᱮᱱ ᱢᱟᱨᱟᱝ ᱵᱩᱨᱩ ᱧᱩᱛᱩᱢ ᱛᱮᱭ ᱧᱩᱢ ᱥᱚᱫᱚᱨ ᱮᱱᱟ᱾ ᱢᱮᱱᱮᱫ ᱫᱚ ᱞᱤᱴᱟᱹ ᱜᱚᱸᱥᱟᱭᱟᱜ ᱟᱨ ᱢᱤᱫᱴᱟᱝ ᱧᱩᱛᱩᱢ ᱜᱮ ᱦᱩᱭᱩᱜ ᱠᱟᱱᱟ ᱢᱟᱨᱟᱝ ᱵᱩᱨᱩ ᱫᱚ᱾ ᱩᱱᱨᱮ ᱪᱚᱰᱚᱨ ᱥᱟᱨᱮᱡ ᱦᱟᱺᱰᱤ ᱫᱚ ᱩᱱᱤ ᱞᱤᱴᱟᱹ ᱜᱚᱸᱥᱟᱭ ᱩᱱᱠᱤᱱ ᱯᱤᱞᱪᱩ ᱛᱟᱹᱠᱤᱱ ᱢᱤᱫ ᱯᱷᱩᱲᱩᱜ ᱠᱟᱛᱮᱫ ᱟᱫᱚᱭ ᱧᱩ ᱦᱚᱪᱚ ᱠᱮᱫ ᱠᱤᱱᱟ᱾ ᱧᱩ ᱥᱤᱲᱩᱵ ᱱᱟᱯᱟᱭ ᱠᱤᱱ ᱟᱴᱠᱟᱨ ᱠᱮᱫ ᱠᱷᱟᱱ ᱟᱹᱠᱤᱱ ᱫᱚ ᱱᱟᱥᱮᱱᱟᱜ ᱠᱤᱱ ᱧᱩ ᱵᱟᱹᱲᱛᱤ ᱜᱚᱫ ᱠᱮᱫᱟ᱾ ᱩᱱᱠᱤᱱᱟᱜ ᱚᱱᱟ ᱧᱩ ᱧᱮᱞ ᱠᱟᱛᱮᱫ ᱞᱤᱴᱟᱹ ᱜᱚᱸᱥᱟᱭ ᱫᱚ ᱩᱱᱠᱤᱱᱮ ᱢᱮᱛᱟᱫ ᱠᱤᱱᱟ, "ᱮ ᱜᱚᱲᱚᱢ ᱠᱚᱲᱟ, ᱮ ᱜᱚᱲᱚᱢ ᱠᱩᱲᱤ, ᱡᱟᱦᱟᱸ ᱛᱤᱥᱚᱜ ᱱᱚᱝᱠᱟ ᱦᱟᱺᱰᱤ ᱧᱩ ᱥᱟᱱᱟ ᱵᱤᱱ ᱠᱷᱟᱱ ᱱᱮᱢᱟᱪᱟᱨ ᱠᱟᱛᱮᱫ ᱵᱮᱱ ᱫᱚᱦᱚᱭ ᱢᱟ ᱵᱟᱲᱮ᱾ ᱟᱨ ᱚᱱᱟ ᱫᱚᱦᱚ ᱤᱥᱤᱱ ᱦᱟᱺᱰᱤ ᱫᱚ ᱢᱟᱨᱟᱝ ᱵᱩᱨᱩ ᱧᱩᱛᱩᱢ ᱛᱮ ᱪᱚᱰᱚᱨ ᱞᱟᱦᱟ ᱠᱟᱛᱮᱫ ᱥᱟᱨᱮᱡ ᱛᱮᱫ ᱫᱚ ᱢᱤᱢᱤᱫ ᱯᱷᱩᱲᱩᱜ ᱠᱷᱚᱱ ᱡᱟᱹᱥᱛᱤ ᱫᱚ ᱟᱞᱚᱵᱮᱱ ᱧᱩᱭᱟ᱾ ᱩᱭᱦᱟᱹᱨ ᱨᱮ ᱫᱚᱦᱚ ᱠᱟᱜ ᱵᱮᱱ, ᱢᱤᱫ ᱯᱷᱩᱲᱩᱜ ᱧᱩ ᱫᱚ ᱨᱟᱱ ᱨᱮᱱᱟᱜ ᱠᱟᱹᱢᱤᱭ ᱮᱢᱟ, ᱟᱨ ᱵᱟᱨ ᱯᱷᱩᱲᱩᱜ ᱧᱩ ᱞᱮᱠᱷᱟᱱ ᱫᱷᱚᱨᱚᱢ ᱵᱟᱹᱲᱤᱡᱚᱜᱼᱟ, ᱟᱨ ᱯᱮ ᱯᱷᱩᱲᱩᱜ ᱧᱩ ᱞᱮᱠᱷᱟᱱ ᱥᱟᱱᱟᱢᱟᱜ ᱟᱫᱚᱜᱼᱟ᱾" ᱵᱟᱰᱟᱭ ᱫᱚᱦᱚ ᱠᱟᱜ ᱵᱮᱱ, ᱤᱧᱟᱹᱜ ᱱᱚᱣᱟ ᱵᱟᱪᱚᱠ ᱠᱟᱛᱷᱟ ᱤᱠᱷᱟᱹᱱ ᱵᱮᱱ ᱛᱟᱞᱚᱢ ᱯᱟᱨᱚᱢ ᱞᱮᱠᱷᱟᱱ, ᱟᱵᱮᱱ ᱢᱩᱫᱽᱨᱮ ᱢᱮᱱᱟᱜ ᱱᱟᱯᱟᱭ ᱥᱟᱹᱜᱟᱹᱭ ᱫᱚ ᱮᱱ ᱦᱤᱞᱳᱜ ᱜᱮ ᱨᱟᱹᱯᱩᱫ ᱨᱚᱪᱚᱫ ᱪᱟᱵᱟᱜ ᱛᱟᱵᱮᱱᱟ᱾ ᱟᱵᱮᱱ ᱢᱩᱫᱽᱨᱮ ᱠᱟᱹᱣᱡᱟᱹ ᱠᱷᱟᱹᱯᱟᱹᱨᱤ ᱩᱱᱫᱚ ᱞᱮᱛᱟᱲ ᱜᱮ ᱛᱟᱦᱮᱱᱟ᱾ ᱦᱟᱺᱰᱤ ᱠᱚ ᱪᱚᱰᱚᱨ ᱵᱟᱲᱟ ᱦᱩᱭ ᱛᱟᱭᱚᱢ, ᱚᱱᱟ ᱨᱮᱱᱟᱜ ᱥᱟᱨᱮᱡ ᱛᱮᱫ ᱫᱚ ᱱᱟᱥᱮᱱᱟᱜ ᱠᱤᱱ ᱪᱮᱯᱮᱡ ᱵᱟᱲᱟ ᱠᱮᱫ ᱠᱷᱟᱱ, ᱩᱱᱠᱤᱱ ᱯᱤᱞᱪᱩ ᱛᱟᱹᱠᱤᱱ ᱢᱟᱠᱤᱱ ᱵᱩᱞ ᱛᱤᱨ ᱢᱤᱨᱟᱹᱣ ᱮᱱᱟ᱾ ᱵᱩᱞ ᱡᱷᱩᱸᱠ ᱠᱷᱤᱞᱰᱩ ᱟᱫᱚ ᱠᱤᱱ ᱮᱦᱚᱵ ᱠᱮᱫᱟ᱾ ᱞᱤᱴᱟᱹ ᱜᱚᱸᱥᱟᱭ ᱦᱚᱸ ᱚᱠᱛᱚ ᱡᱟᱹᱱᱤᱡ ᱩᱱᱨᱮ ᱟᱹᱠᱤᱱᱟᱜ ᱚᱱᱟ ᱠᱚ ᱞᱟᱹᱭ ᱞᱤᱠᱷᱨᱟᱹᱭ ᱠᱟᱛᱷᱟ ᱠᱚᱨᱮ ᱛᱮᱞᱟᱣᱟᱫ ᱛᱟᱹᱠᱤᱱᱟ᱾ ᱚᱱᱠᱟᱜᱮ ᱩᱱᱠᱤᱱ ᱫᱚ ᱠᱷᱤᱞᱰᱩ ᱨᱮ ᱟᱫᱚ ᱠᱤᱱ ᱵᱟᱹᱭ ᱪᱟᱵᱟᱭᱮᱱᱟ᱾ ᱛᱟᱭᱚᱢ ᱛᱮᱫᱚ ᱟᱹᱠᱤᱱᱟᱜ ᱠᱷᱤᱞᱰᱩ ᱞᱟᱸᱜᱟ ᱵᱩᱞ ᱛᱳᱦᱮᱞ ᱦᱚᱲᱢᱚ ᱟᱫᱚ ᱦᱟᱸᱰᱮ ᱱᱟᱰᱮ ᱠᱤᱱ ᱛᱚᱞᱥᱟᱝ ᱵᱟᱲᱟᱜ ᱠᱟᱱᱟ᱾ ᱞᱤᱴᱟᱹ ᱜᱚᱸᱥᱟᱭ ᱦᱚᱸ ᱚᱱᱠᱟᱱ ᱛᱟᱠ ᱜᱮᱭ ᱯᱟᱸᱡᱟᱭᱮᱫ ᱠᱟᱱ ᱛᱟᱦᱮᱸᱫ᱾ ᱚᱱᱟᱛᱮ ᱩᱱᱤ ᱫᱚ ᱩᱱᱠᱤᱱᱟᱜ ᱚᱱᱮ ᱦᱟᱸᱰᱮ ᱱᱟᱰᱮ ᱛᱚᱞᱥᱟᱝ ᱜᱤᱰᱤ ᱟᱠᱟᱱ ᱦᱚᱲᱢᱚ ᱫᱚ ᱩᱱᱨᱮ ᱢᱤᱫ ᱴᱷᱮᱱᱮ ᱜᱚᱦᱚᱲ ᱵᱷᱤᱲᱟᱹᱣ ᱢᱤᱫ ᱦᱚᱴᱚ ᱠᱟᱫ ᱛᱟᱹᱠᱤᱱᱟ᱾ ᱚᱱᱠᱟᱱ ᱚᱠᱛᱚ ᱨᱮ ᱩᱱᱠᱤᱱ ᱯᱤᱞᱪᱩ ᱛᱟᱹᱠᱤᱱ ᱢᱟ ᱟᱹᱠᱤᱱᱟᱜ ᱥᱟᱹᱜᱟᱹᱭ ᱥᱮ ᱥᱚᱢᱯᱚᱠ ᱩᱭᱦᱟᱹᱨ ᱛᱤᱭᱳᱜ ᱞᱮᱠᱟᱱᱟᱜ ᱫᱟᱲᱮ ᱦᱚᱸᱠᱤᱱ ᱟᱫ ᱟᱠᱟᱫᱟ᱾ ᱪᱩᱞᱦᱟᱹ ᱠᱩᱰᱟᱹᱢ ᱨᱮ ᱜᱚᱛᱚᱢ ᱫᱚᱦᱚ ᱞᱮᱠᱷᱟᱱ ᱡᱟᱦᱟᱸ ᱞᱮᱠᱟ ᱪᱷᱮᱨᱚᱜᱼᱟ, ᱜᱚᱦᱚᱲ ᱵᱷᱤᱲᱟᱹᱣ ᱢᱤᱫ ᱟᱠᱟᱫ ᱠᱤᱱ ᱩᱱᱠᱤᱱ ᱡᱩᱣᱟᱹᱱ ᱜᱚᱫ ᱟᱠᱟᱱ ᱩᱱᱠᱤᱱ ᱢᱤᱫ ᱠᱚᱲᱟ ᱟᱨ ᱢᱤᱫ ᱠᱩᱲᱤᱭᱟᱜ ᱩᱠᱩ ᱨᱮ ᱛᱟᱦᱮᱸ ᱠᱟᱱ ᱡᱩᱣᱟᱹᱱ ᱴᱮᱴᱣᱟᱥ ᱦᱚᱸ ᱚᱱᱠᱟ ᱪᱷᱮᱨ ᱟᱫᱚ ᱮᱦᱚᱵ ᱮᱱᱟ᱾ ᱩᱱᱨᱮ ᱩᱱᱠᱤᱱ ᱫᱚ ᱵᱩᱞ ᱡᱷᱩᱠ ᱟᱹᱠᱤᱱᱟᱜ ᱡᱩᱣᱟᱹᱱ ᱦᱚᱲᱢᱚ ᱫᱚᱠᱤᱱ ᱩᱞᱟᱹᱴ ᱯᱟᱞᱚᱴ ᱠᱮᱫ ᱛᱟᱹᱠᱤᱱᱟ᱾ ᱚᱱᱠᱟᱱ ᱚᱠᱛᱚ ᱨᱮᱜᱮ ᱵᱟᱝ ᱵᱩᱡᱽ ᱵᱟᱝ ᱥᱩᱡᱽ ᱟᱹᱠᱤᱱ ᱠᱤᱱ ᱢᱩᱫᱽᱨᱮ ᱢᱟᱹᱱᱢᱤ ᱡᱟᱹᱲ ᱯᱟᱨᱪᱟᱣ ᱤᱛᱟᱹ ᱡᱟᱝ ᱦᱚᱸ ᱛᱤᱱ ᱨᱮᱪᱚᱝ ᱟᱫᱚ ᱠᱤᱱ ᱩᱨᱩᱫ ᱤᱞᱟᱹᱫ ᱠᱮᱫᱟ᱾ ᱤᱱᱟᱹ ᱦᱤᱞᱳᱜ ᱫᱚ ᱵᱩᱞ ᱞᱟᱸᱜᱟ ᱦᱚᱲᱢᱚ ᱨᱮ ᱯᱟᱱᱛᱮ ᱛᱮ ᱡᱚᱲᱟᱣ ᱵᱷᱤᱲᱟᱹᱣ ᱨᱮᱜᱮ ᱚᱪᱮᱛ ᱟᱫᱚ ᱠᱤᱱ ᱡᱟᱹᱯᱤᱫ ᱠᱮᱫᱟ᱾